ᱛᱚ ᱢᱤᱫᱴᱮᱱ ᱵᱷᱤᱰᱤᱭᱳᱧ ᱩᱫᱩᱜ ᱟᱵᱚᱱ ᱜᱮ, ᱡᱟᱦᱟᱸ ᱫᱚ ᱢᱤᱫᱴᱮᱱ ᱵᱷᱤᱰᱤᱭᱳᱧ ᱟᱯᱞᱳᱰ ᱞᱮᱫᱟ ᱵᱟᱵᱟ ᱛᱟᱹᱠᱤᱱ, ᱟᱫᱚ ᱟᱵᱮᱱ ᱴᱷᱮᱥ ᱤᱧ ᱯᱳᱸᱣᱪᱷᱟᱣ ᱠᱟᱜ ᱵᱮᱱᱟ ᱚᱱᱟ ᱵᱷᱤᱰᱤᱭᱳ ᱠᱮ ᱢᱟᱫᱷᱭᱚᱢ ᱛᱮ᱾ ᱛᱚ ᱟᱵᱮᱱ ᱴᱷᱮᱱ ᱱᱮᱦᱚᱨᱚᱜ ᱠᱟᱹᱱᱟᱹᱧ ᱠᱤ ᱫᱚᱵᱟᱨᱟ ᱟᱵᱮᱱ ᱥᱚᱸᱜᱮ ᱚᱱᱠᱟ ᱵᱟᱹᱧ ᱜᱟᱹᱞᱛᱤᱭᱟ ᱟᱨ ᱢᱟᱯ ᱠᱟᱹᱧ᱾ ᱱᱚᱣᱟ ᱵᱷᱤᱰᱤᱭᱳ ᱨᱮ ᱢᱤᱫᱴᱮᱱ ᱠᱩᱲᱤ ᱥᱤᱫᱟᱹ ᱠᱟᱹᱱᱩᱢ ᱥᱟᱞᱟᱜ ᱠᱟᱹᱴᱤᱡ ᱟᱹᱰᱤ ᱮᱴᱟᱜ ᱜᱮ ᱵᱮᱵᱚᱦᱟᱨ ᱞᱮᱫᱟ, ᱚᱱᱟᱛᱮ ᱱᱩᱭ ᱠᱚ ᱥᱟᱹᱡᱟᱹᱭ ᱠᱮᱫᱮᱭᱟ᱾ ᱚᱱᱟ ᱥᱟᱹᱡᱟᱹᱭ ᱧᱮᱞ ᱠᱟᱛᱮ ᱟᱹᱰᱤ ᱢᱚᱡᱽ ᱤᱧ ᱵᱩᱡᱷᱟᱹᱣ ᱠᱮᱜᱼᱟ᱾ ᱱᱚᱝᱠᱟ ᱜᱮ ᱥᱟᱹᱡᱟᱹᱭ ᱮᱢ ᱫᱚᱨᱠᱟᱨ, ᱪᱮᱫᱟᱜ ᱥᱮ ᱜᱚᱴᱟ ᱟᱛᱳ ᱟᱛᱳ ᱢᱮᱱᱟᱜ ᱠᱚᱣᱟ ᱥᱤᱫᱟᱹ ᱠᱟᱹᱱᱩᱢ, ᱟᱨ ᱩᱱᱠᱩ ᱫᱚ ᱢᱚᱡᱽ ᱛᱮᱜᱮ ᱢᱟᱱᱟᱣ ᱵᱟᱛᱟᱣ ᱠᱚ ᱫᱚᱨᱠᱟᱨ᱾ ᱱᱩᱠᱩ ᱠᱚ ᱥᱟᱞᱟᱜ ᱵᱟᱹᱲᱤᱡ ᱫᱚ ᱵᱟᱝ ᱵᱮᱵᱚᱦᱟᱨ ᱫᱚᱨᱠᱟᱨ᱾ ᱚᱱᱟᱛᱮ ᱱᱚᱣᱟ ᱱᱩᱭ ᱵᱤᱴᱤ ᱜᱤᱫᱽᱨᱟᱹ ᱡᱟᱦᱟᱸᱭ ᱫᱳᱥ ᱞᱮᱫ, ᱚᱱᱟ ᱟᱡ ᱦᱚᱸᱭ ᱥᱤᱠᱟᱹᱨ ᱮᱱᱟ, ᱚᱱᱟᱜᱮ ᱟᱹᱰᱤ ᱵᱮᱥ᱾ ᱱᱚᱝᱠᱟ ᱜᱮ ᱩᱱᱠᱩ ᱡᱮᱢᱚᱱ ᱠᱩᱲᱟᱹᱭ ᱠᱚ ᱧᱟᱢ ᱢᱟ᱾ ᱟᱸᱡᱚᱢ ᱟᱠᱟᱫᱟᱹᱧ ᱜᱟᱛᱮ ᱯᱮᱭᱟ ᱯᱩᱨᱤ, ᱟᱸᱡᱚᱢ ᱟᱠᱟᱫᱟᱹᱧ ᱜᱟᱛᱮ ᱯᱮᱭᱟ ᱯᱩᱨᱤ, ᱫᱷᱟᱹᱨᱛᱤ ᱯᱩᱨᱤ, ᱥᱚᱨᱚᱜᱽ ᱯᱩᱨᱤ, ᱯᱟᱛᱟᱞ᱾